ᱚᱱᱚᱬᱦᱮ ᱨᱮᱱᱟᱜ ᱧᱩᱛᱩᱢ ᱡᱤᱣᱤ ᱡᱤᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱚᱱ᱾ ᱚᱞ ᱟᱠᱟᱫᱟᱭ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱟᱢᱮᱢ ᱥᱟᱱᱟᱝ ᱮᱱ ᱞᱮᱠᱟᱜᱮ ᱚᱣᱟᱝ ᱥᱤᱨᱤᱡᱮᱱ, ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱫᱷᱟᱹᱨᱛᱤ ᱪᱮᱛᱟᱱ ᱡᱤᱣᱤ ᱥᱤᱨᱤᱡᱽ ᱚᱝ ᱟᱫᱚᱢ ᱚᱝ ᱠᱮᱫ, ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱫᱷᱟᱹᱨᱛᱤ ᱨᱮᱢᱟ ᱚᱛ ᱢᱟ ᱩᱱ ᱢᱟ ᱞᱟᱛᱟᱨ ᱞᱮᱱ ᱛᱟᱦᱮᱸᱫ᱾ ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ, ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱯᱷᱚᱛᱚ ᱪᱮᱛᱟᱱ ᱫᱟᱜ ᱪᱮᱛᱟᱱ ᱦᱟᱸᱥᱞᱤ ᱵᱤᱞᱤ ᱠᱷᱚᱱ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱫᱟᱜ ᱡᱤᱣᱤ ᱠᱚ ᱟᱛᱮᱫ ᱟᱢᱟᱜ ᱨᱤᱠᱟᱹ ᱵᱟᱝ ᱥᱟᱹᱛ ᱞᱮᱱ, ᱫᱷᱟᱹᱨᱛᱤ ᱪᱮᱛᱟᱱ ᱡᱤᱣᱤ ᱡᱟᱱᱟᱢ ᱠᱟᱸᱦᱮᱫ ᱮᱢ ᱚᱝ ᱠᱮᱫ᱾ ᱦᱤᱦᱤᱲᱤ ᱯᱷᱩᱴᱟᱹᱣ ᱨᱟᱠᱟᱵ ᱮᱱ ᱫᱷᱟᱹᱨᱛᱤ ᱫᱟᱜ ᱪᱮᱛᱟᱱ, ᱯᱤᱯᱤᱲᱤ ᱟᱴᱮᱫ ᱟᱹᱪᱩᱨᱮᱱ ᱦᱤᱦᱤᱲᱤ ᱵᱮᱲᱦᱟᱭ᱾ ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱵᱤᱞᱤ ᱠᱤᱱ ᱢᱮᱱ ᱠᱮᱫ᱾ ᱦᱤᱲ ᱦᱤᱲᱤᱭᱟᱹ ᱜᱮ ᱦᱤᱦᱤᱲᱤ ᱫᱷᱤᱨᱤ ᱞᱮᱱ ᱛᱟᱦᱮᱸᱫ, ᱯᱤᱲ ᱯᱤᱲᱭᱟᱹ ᱜᱮ ᱯᱤᱯᱤᱲᱤ ᱜᱤᱛᱤᱞ ᱞᱮᱱ ᱛᱟᱦᱮᱸᱫ᱾ ᱦᱟᱸᱥ ᱦᱟᱸᱥᱞᱤ ᱡᱤᱣᱤ ᱫᱚᱠᱤᱱ ᱟᱬᱜᱚ ᱨᱟᱠᱟᱵ ᱮᱱ, ᱚᱠᱟ ᱨᱮᱠᱤᱱ ᱵᱤᱞᱤ ᱵᱟᱹᱠᱤᱱ ᱛᱷᱤᱛᱤ ᱫᱟᱲᱮᱭᱟᱫ᱾ ᱫᱷᱤᱨᱤ ᱪᱮᱛᱟᱱ ᱜᱤᱛᱤᱞ ᱪᱮᱛᱟᱱ ᱡᱤᱣᱤ ᱡᱟᱱᱟᱢ ᱢᱟ, ᱡᱩᱛ ᱢᱟ ᱵᱟᱢ ᱢᱮᱛᱟᱫ ᱟᱫᱚ ᱠᱟᱸᱦᱮᱫ ᱮᱢ ᱚᱝ ᱠᱮᱫ᱾ ᱦᱚᱭ ᱫᱟᱲᱮᱛᱮ ᱫᱟᱜ ᱠᱷᱚᱱ ᱫᱟᱜ ᱨᱤᱢᱤᱞ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱫᱟᱜ ᱫᱚ ᱡᱟᱹᱲᱤᱭᱮᱱ᱾ ᱟᱢᱟᱜ ᱠᱟᱸᱦᱮᱫ ᱜᱮ ᱟᱨᱦᱚᱸ ᱦᱟᱥᱟ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱛᱟᱥᱟᱫ ᱫᱟᱨᱮᱭᱮᱱ᱾ ᱛᱟᱥᱟᱫ ᱛᱟᱞᱟ ᱦᱟᱸᱥ-ᱦᱟᱸᱥᱞᱤ ᱡᱤᱣᱤ ᱠᱤᱱ ᱵᱤᱞᱤ ᱠᱮᱫ᱾ ᱯᱤᱯᱤᱲᱤ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱ᱾ ᱟᱢ ᱢᱟᱢᱟᱱᱟᱣ ᱢᱟᱹᱱᱢᱤ ᱡᱟᱱᱟᱢ ᱚᱝ ᱟᱫᱚᱢ ᱚᱝ ᱠᱮᱫ᱾ ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮᱭᱮᱱ, ᱚᱱᱟ ᱪᱮᱛᱟᱱ ᱰᱟᱹᱨ ᱫᱚ ᱟᱹᱰᱤ ᱡᱩᱛ ᱜᱮ ᱪᱟᱸᱜᱟᱭᱮᱱ᱾ ᱦᱟᱸᱥ-ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱹᱭ ᱠᱮᱫ᱾ ᱤᱱᱟᱹ ᱠᱟᱛᱮᱫ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱠᱟᱨᱟᱢ ᱪᱮᱛᱟᱱ ᱦᱟᱸᱥ-ᱦᱟᱸᱥᱞᱤ ᱡᱤᱣᱤ ᱵᱤᱞᱤ ᱠᱷᱚᱱ ᱦᱟᱦᱟᱲᱟᱜ ᱜᱮ ᱡᱟᱱᱟᱢᱮᱱ ᱢᱟᱹᱱᱢᱤ ᱦᱚᱯᱚᱱ ᱠᱤᱱ᱾ ᱢᱤᱫ ᱢᱟ ᱠᱚᱲᱟ, ᱢᱤᱫ ᱢᱟ ᱠᱩᱲᱤ, ᱩᱱᱠᱤᱱ ᱦᱚᱯᱚᱱ ᱠᱤᱱ ᱚᱣᱟ ᱚᱣᱟ ᱱᱮᱦᱚᱨ ᱢᱮᱠᱤᱱ ᱨᱟᱜ ᱟᱫ ᱢᱮ ᱫᱟᱭᱟ ᱜᱮ᱾ ᱢᱟᱹᱱᱢᱤ ᱦᱚᱯᱚᱱ ᱠᱤᱱᱟᱜ ᱨᱟᱜ ᱫᱚ ᱟᱢᱮᱢ ᱟᱸᱡᱚᱢ ᱠᱮᱫ, ᱩᱱᱠᱤᱱ ᱟᱛᱮᱫ ᱟᱢᱟᱜ ᱥᱟᱱᱟᱝ ᱥᱟᱹᱛᱚᱜ ᱟᱢ ᱢᱮᱱ ᱠᱮᱫ᱾ ᱦᱟᱸᱥ-ᱦᱟᱸᱥᱞᱤ ᱠᱤᱱ ᱫᱚ ᱢᱮᱱᱮᱠ ᱩᱱᱠᱤᱱᱟᱜ ᱨᱟᱜ ᱫᱚ ᱵᱟᱝ ᱠᱤᱱ ᱫᱤᱥᱟᱹ ᱫᱟᱲᱮᱭᱟᱫ, ᱟᱢ ᱠᱤᱱ ᱨᱟᱜ ᱟᱫ ᱢᱮ᱾ ᱦᱟᱸᱥ-ᱦᱟᱸᱥᱞᱤ ᱠᱤᱱᱟᱜ ᱨᱟᱜ ᱦᱚᱸ ᱟᱢᱮᱢ ᱟᱸᱡᱚᱢ ᱠᱮᱫ, ᱢᱟᱹᱱᱢᱤ ᱦᱚᱯᱚᱱ ᱦᱟᱨᱟᱜ ᱞᱟᱹᱜᱤᱫ ᱫᱟᱲᱮᱢ ᱚᱢᱟᱫ ᱠᱤᱱ᱾ ᱦᱟᱦᱟᱲᱟᱜ ᱜᱮ ᱨᱟᱹᱥᱠᱟᱹ ᱜᱮ ᱦᱟᱸᱥᱞᱤ ᱢᱚᱪᱟ ᱠᱷᱚᱱ ᱛᱚᱣᱟ ᱨᱟᱥᱟ ᱥᱮᱛᱮᱧ ᱛᱩᱫ ᱮᱱ, ᱚᱱᱟᱢ ᱪᱮᱫ ᱟᱫ ᱠᱤᱱ᱾ ᱛᱤᱢᱤᱱ ᱫᱤᱱ ᱛᱮ ᱠᱷᱟᱱ ᱜᱮ ᱩᱱᱠᱤᱱ ᱢᱟᱹᱱᱢᱤ ᱦᱚᱯᱚᱱ ᱠᱤᱱ ᱦᱟᱨᱟ ᱤᱫᱤ ᱜᱚᱫ ᱮᱱ ᱛᱮᱠᱤᱱ ᱚᱸᱵᱟᱜ ᱤᱠᱲᱩᱢᱮᱱ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾